ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱚᱞᱪᱤᱠᱤ ᱯᱟᱹᱨᱥᱤ 22 ᱰᱤᱥᱮᱢᱵᱚᱨ 2003 ᱥᱟᱞ ᱨᱮ ᱥᱤᱧᱚᱛ ᱨᱮᱱᱟᱜ ᱟᱹᱱᱟᱹᱨᱤ ᱯᱩᱛᱷᱤ ᱨᱮᱱᱟᱜ ᱤᱨᱟᱹᱞ ᱫᱷᱟᱯ ᱨᱮ ᱴᱷᱟᱶ ᱧᱟᱢ ᱠᱮᱫᱼᱟ᱾ ᱚᱱᱟ ᱤᱫᱤ ᱠᱟᱛᱮ ᱪᱟᱞᱟᱣᱮᱱ 22 ᱰᱤᱥᱮᱢᱵᱚᱨ ᱦᱤᱞᱚᱜ ᱵᱟᱹᱨᱯᱟᱫᱟ ᱨᱮᱱᱟᱜ ᱞᱟᱭᱚᱱᱥ ᱠᱞᱟᱵᱽ ᱨᱮ ᱥᱟᱱᱛᱟᱲᱤ ᱯᱟᱹᱨᱥᱤ ᱢᱟᱦᱟ ᱟᱹᱰᱤ ᱨᱟᱹᱥᱠᱟᱹ ᱥᱟᱛᱞᱟᱜ ᱠᱚ ᱢᱟᱱᱟᱣ ᱥᱟᱹᱛ ᱠᱮᱫᱼᱟ᱾ ᱚᱱᱟ ᱴᱷᱟᱶ ᱨᱮ ᱢᱟᱨᱟᱝ ᱯᱮᱲᱟ ᱞᱮᱠᱟᱛᱮ ᱢᱟᱱ ᱠᱟᱱᱫᱚᱱ ᱢᱟᱹᱡᱷᱤ, ᱟᱥᱤᱥᱴ ᱯᱨᱚᱯᱷᱮᱥᱚᱨ ᱢᱟᱱᱤ ᱥᱩᱢᱤᱛᱨᱟ ᱥᱚᱨᱮᱱ, MPC college history HOD ᱢᱟᱱᱤ ᱨᱚᱛᱱᱤ ᱦᱟᱸᱥᱫᱟ, MPC college ᱨᱤᱱᱤᱡ ᱦᱤᱥᱴᱨᱤ ᱰᱤᱯᱟᱨᱴ ᱯᱨᱚᱯᱷᱮᱥᱚᱨ ᱢᱟᱱᱤ ᱨᱟᱭᱢᱚᱬᱤ ᱢᱟᱨᱰᱤ, ᱥᱟᱱᱛᱟᱲᱤ ᱥᱤᱝᱜᱚᱨ ᱢᱟᱱᱤ ᱵᱩᱞᱵᱩᱞᱤ ᱦᱮᱢᱵᱨᱚᱢ, ᱵᱷᱚᱸᱡᱽᱵᱤᱨ ᱥᱩᱱᱟᱨᱟᱢ ᱥᱚᱨᱮᱱ, ᱴᱨᱟᱥᱴ ᱨᱤᱱᱤᱡ ᱢᱮᱢᱵᱟᱨ ᱢᱟᱱᱤ ᱵᱟᱥᱚᱱᱛᱤ ᱢᱩᱨᱢᱩ ᱛᱤᱠᱤᱱ ᱥᱟᱶᱛᱮ ᱟᱭᱢᱟ ᱞᱟᱥᱮᱨ ᱥᱟᱶᱛᱟᱧᱟᱜ ᱠᱚ ᱥᱮᱴᱮᱨ ᱛᱟᱦᱮᱸ ᱠᱟᱱᱟ᱾ ᱫᱚᱥᱟᱨ ᱠᱷᱚᱵᱚᱨ, ᱱᱤᱛ ᱟᱵᱚ ᱥᱤᱧᱚᱛ ᱫᱤᱥᱚᱢ ᱨᱮ ᱞᱮᱛᱟᱲ ᱜᱮ ᱦᱩᱞᱥᱟᱹᱭ ᱥᱮᱱ ᱟᱠᱟᱱᱟ᱾ ᱚᱠᱟ ᱨᱮᱫᱚ ᱪᱤᱠᱤ ᱨᱮᱱᱟᱜ ᱦᱩᱞᱥᱟᱹᱭ, ᱚᱠᱟ ᱨᱮᱫᱚ ᱫᱷᱚᱨᱚᱢ ᱨᱮᱱᱟᱜ ᱦᱩᱞᱥᱟᱹᱭ, ᱟᱨ ᱚᱠᱟ ᱨᱮᱫᱚ ᱦᱚᱲ ᱟᱹᱭᱫᱟᱹᱨᱤ ᱨᱮᱱᱟᱜ ᱦᱩᱞᱥᱟᱹᱭ᱾ ᱚᱱᱠᱟ ᱜᱮ ᱢᱤᱫ ᱦᱩᱞᱥᱟᱹᱭ ᱧᱮᱞ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱵᱟᱨᱤᱯᱚᱫᱟ ᱨᱮ᱾ ᱟᱥᱟ ᱯᱟᱦᱴᱟ ᱠᱷᱚᱱ ᱥᱟᱯᱲᱟᱣ ᱞᱮᱱ ᱯᱟᱹᱨᱥᱤ ᱢᱟᱦᱟ ᱦᱤᱞᱚᱜ ᱱᱚᱣᱟ ᱫᱚ ᱧᱮᱞ ᱟᱠᱟᱱᱟ᱾ ᱱᱚᱣᱟ ᱢᱤᱪᱷᱤᱞ ᱫᱚ ᱠᱤᱪᱷᱤ ᱜᱟᱱ ᱫᱟᱹᱵᱤ ᱠᱚ ᱤᱫᱤ ᱠᱟᱛᱮ ᱠᱚ ᱥᱟᱯᱲᱟᱣ ᱞᱮᱫᱼᱟ᱾ ᱚᱱᱟ ᱠᱚᱫᱚ ᱦᱩᱭᱩᱜ ᱠᱟᱱᱟ, ᱡᱷᱚᱛᱚ ᱠᱚᱞᱮᱡᱽ ᱨᱮ ᱚᱱᱟᱨᱥ ᱞᱮᱠᱟᱛᱮ ᱥᱟᱱᱛᱟᱲᱤ ᱯᱟᱹᱨᱥᱤ ᱛᱟᱦᱮᱱ ᱢᱟ᱾ ᱱᱚᱝᱠᱟ ᱜᱮ ᱟᱭᱢᱟ ᱫᱟᱹᱵᱤ ᱤᱫᱤ ᱠᱟᱛᱮ ᱦᱚᱱᱚᱛ ᱜᱚᱢᱠᱮ ᱴᱷᱮᱱ ᱢᱤᱫ ᱫᱟᱹᱵᱤ ᱥᱟᱠᱟᱢ ᱠᱚ ᱮᱢ ᱪᱟᱞ ᱟᱫᱮᱭᱟ᱾ ᱱᱚᱣᱟ ᱢᱤᱪᱷᱤᱞ ᱨᱮ ᱟᱭᱢᱟ ᱯᱟᱹᱴᱷᱩᱣᱟᱹ ᱠᱚ ᱥᱮᱞᱮᱫ ᱠᱚ ᱛᱟᱦᱮᱸ ᱠᱟᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱥᱟᱱᱟᱢ ᱠᱚᱜᱮ ᱡᱚᱦᱟᱨ, ᱤᱧ ᱢᱤᱱᱚᱛᱤ ᱵᱟᱥᱠᱮ᱾ ᱟᱨ ᱛᱮᱦᱮᱧ ᱫᱚ ᱱᱚᱣᱟ ᱵᱷᱚᱸᱡᱽ ᱫᱤᱥᱚᱢ ᱨᱮ ᱰᱤᱥᱮᱢᱵᱚᱨ 22 ᱛᱟᱹᱨᱤᱠᱷ ᱛᱮᱦᱮᱧ ᱫᱚ ᱯᱟᱹᱨᱥᱤ ᱢᱟᱦᱟ ᱠᱟᱱᱟ᱾ ᱚᱱᱟ ᱤᱫᱤ ᱠᱟᱛᱮ ᱠᱤᱪᱷᱤ ᱜᱟᱱ ᱫᱟᱹᱵᱤ ᱛᱟᱦᱮᱸ ᱠᱟᱱᱟ ᱯᱟᱹᱴᱷᱩᱣᱟᱹ ᱠᱚᱣᱟᱜ ᱡᱮ ᱟᱞᱮ ᱱᱚᱣᱟ ᱱᱚᱣᱟ ᱫᱟᱹᱵᱤ ᱯᱩᱨᱚᱱ ᱛᱟᱞᱮ ᱢᱮ, ᱡᱮᱢᱛᱤ ᱡᱚᱛᱚ ᱠᱚᱞᱮᱡᱽ ᱨᱮ ᱡᱟᱦᱟᱸ ᱛᱤᱱᱟᱹᱜ ᱰᱤᱜᱽᱨᱤ ᱠᱚᱞᱮᱡᱽ ᱢᱮᱱᱟᱜᱼᱟ, ᱡᱚᱛᱚ ᱠᱚᱞᱮᱡᱽ ᱨᱮ ᱥᱟᱱᱛᱟᱲᱤ ᱚᱱᱟᱨᱥ ᱠᱷᱩᱞᱟᱹᱜ ᱢᱟ᱾ ᱥᱟᱶᱛᱮ ᱟᱞᱮ ᱡᱚ ᱱᱤᱛᱚᱜ ᱟᱞᱮᱭᱟᱜ ᱥᱚᱢᱟᱡᱽ ᱨᱮ, ᱢᱮᱱᱫᱚ ᱟᱵᱚᱣᱟᱜ ᱥᱚᱢᱟᱡᱽ ᱨᱮ ᱡᱟᱦᱟᱸ ᱠᱤ ᱟᱹᱰᱤ ᱟᱭᱢᱟ ᱡᱤᱱᱤᱥ ᱠᱟᱛᱷᱟ ᱢᱮᱱᱟᱜᱼᱟ, ᱡᱟᱦᱟᱸ ᱠᱤ ᱟᱵᱚᱣᱟᱜ ᱯᱩᱨᱚᱱ ᱜᱮ ᱵᱟᱝ ᱯᱩᱨᱚᱱ ᱟᱠᱟᱱᱟ᱾ ᱚᱱᱟ ᱠᱚ ᱫᱟᱹᱵᱤ ᱤᱫᱤ ᱠᱟᱛᱮ ᱛᱮᱦᱮᱧ ᱫᱚ ᱟᱭᱢᱟ ᱠᱚᱞᱮᱡᱽ ᱨᱮᱱ ᱯᱟᱹᱴᱷᱩᱣᱟᱹ ᱠᱚ ᱢᱮᱥᱟ ᱠᱟᱛᱮ ᱢᱤᱫᱴᱟᱝ ᱢᱤᱪᱷᱤᱞ ᱞᱮ ᱫᱚᱦᱚ ᱞᱮᱜᱼᱟ, ᱡᱟᱦᱟᱸ ᱠᱤ ᱚᱱᱟ ᱢᱤᱪᱷᱤᱞ ᱛᱟᱞᱮ ᱫᱟᱹᱵᱤ ᱯᱩᱨᱚᱱᱚᱜ ᱠᱷᱟᱹᱛᱤᱨ᱾ ᱟᱨ ᱛᱮᱦᱮᱧ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱰᱮ ᱡᱚ ᱯᱟᱹᱪᱷᱞᱟᱹ ᱨᱮᱠᱚ ᱮᱱᱮᱡ ᱠᱟᱱᱟ, ᱚᱱᱟ ᱠᱷᱟᱹᱛᱤᱨ ᱛᱮᱜᱮ ᱠᱚ ᱮᱱᱮᱡ ᱠᱟᱱᱟ᱾ ᱡᱩᱫᱤ ᱱᱚᱣᱟ ᱠᱚ ᱫᱟᱹᱵᱤ ᱟᱞᱮᱭᱟᱜ ᱵᱟᱭ ᱯᱩᱨᱚᱱᱚᱜᱼᱟ, ᱮᱱᱠᱷᱟᱱ ᱥᱤᱧ ᱧᱤᱫᱟᱹ ᱱᱚᱝᱠᱟ ᱛᱩᱢᱫᱟᱜ ᱴᱟᱢᱟᱠ ᱟᱨ ᱥᱟᱸᱜᱮ ᱠᱚᱲᱟ ᱠᱩᱲᱤ ᱡᱟᱨᱣᱟ ᱠᱟᱛᱮ ᱱᱚᱝᱠᱟ ᱜᱮᱞᱮ ᱮᱱᱮᱡ᱾ ᱮᱢᱮᱜᱼᱟ᱾ ᱡᱩᱫᱤ ᱫᱟᱹᱵᱤ ᱛᱮᱦᱮᱧ ᱡᱟᱦᱟᱸ ᱞᱮ ᱮᱢᱮᱜᱼᱟ ᱱᱟᱦᱟᱜ, ᱡᱩᱫᱤ ᱟᱡ ᱯᱩᱨᱟᱹᱭᱮᱫ ᱛᱟᱞᱮᱭᱟ, ᱮᱱᱠᱷᱟᱱ ᱫᱚ ᱱᱟᱦᱟᱜ ᱟᱞᱮ ᱫᱚ 2003 ᱨᱮ ᱥᱤᱠᱨᱤᱛᱤ ᱫᱚ ᱧᱟᱢ ᱞᱮᱜᱼᱟ, ᱰᱤᱥᱮᱢᱵᱚᱨ 22 ᱨᱮ᱾ ᱚᱱᱟ ᱤᱫᱤ ᱠᱟᱛᱮ ᱜᱮ ᱛᱮᱦᱮᱧ ᱫᱷᱟᱹᱵᱤᱡ ᱛᱮᱦᱚᱸ ᱱᱚᱝᱠᱟ ᱪᱟᱹᱞᱩ ᱢᱮᱱᱟᱜ ᱜᱮᱭᱟ᱾ ᱤᱧ ᱢᱟᱧ ᱞᱟᱹᱭ ᱠᱮᱜᱼᱟ, ᱡᱩᱫᱤ ᱟᱥᱟ ᱛᱟᱞᱮ ᱱᱚᱣᱟ ᱡᱟᱦᱟᱸ ᱢᱤᱪᱷᱤᱞ ᱞᱮ ᱮᱦᱚᱵ ᱟᱠᱟᱫᱼᱟ, ᱡᱩᱫᱤ ᱵᱟᱭ ᱯᱩᱨᱟᱹᱜ ᱠᱟᱱ ᱛᱟᱞᱮᱭᱟ ᱠᱤ ᱵᱟᱠᱚ ᱥᱤᱠᱨᱤᱛᱤ ᱟᱞᱮ ᱠᱟᱱᱟ, ᱮᱱᱠᱷᱟᱱ ᱫᱚ ᱟᱭᱢᱟ ᱡᱟᱭᱜᱟ ᱨᱮᱱ ᱠᱚᱲᱟ ᱠᱩᱲᱤ ᱦᱮᱡ ᱠᱟᱛᱮ, ᱡᱟᱦᱟᱸ ᱛᱤᱱᱟᱹᱜ ᱜᱮ ᱯᱟᱹᱴᱷᱩᱣᱟᱹ ᱢᱮᱱᱟᱜ ᱞᱮᱭᱟ, ᱡᱚᱛᱚ ᱠᱚᱲᱟ ᱠᱩᱲᱤ ᱦᱮᱡ ᱠᱟᱛᱮ ᱱᱚᱝᱠᱟ ᱜᱮ ᱥᱤᱧ ᱧᱤᱫᱟᱹ ᱱᱚᱝᱠᱟ ᱫᱩᱲᱩᱵ ᱟᱠᱟ ᱵᱟᱝ ᱛᱩᱢᱫᱟᱜ ᱴᱟᱢᱟᱠ ᱥᱟᱰᱮ ᱟᱠᱟ ᱠᱩᱲᱤ ᱮᱱᱮᱡ ᱟᱠᱟ ᱜᱮᱞᱮ ᱛᱟᱦᱮᱱᱟ᱾ ᱵᱟᱵᱟ, ᱟᱹᱵᱤᱱᱟᱜ ᱧᱩᱛᱩᱢ ᱞᱟᱹᱭ ᱵᱤᱱ᱾ ᱡᱚᱦᱟᱨ ᱜᱮ, ᱤᱧᱟᱹᱜ ᱧᱩᱛᱩᱢ ᱫᱚ ᱢᱟᱹᱱ ᱟᱱᱯᱟ ᱠᱤᱥᱠᱩ᱾ ᱛᱮᱦᱮᱧ ᱯᱟᱹᱨᱥᱤ ᱢᱟᱦᱟ ᱠᱟᱱᱟ, ᱵᱷᱟᱥᱟ ᱫᱤᱵᱚᱥ ᱡᱟᱦᱟᱸ ᱵᱚᱱ ᱢᱮᱱᱮᱫ ᱟᱹᱱᱤᱡ, ᱚᱱᱟ ᱤᱫᱤ ᱠᱟᱛᱮᱫ ᱢᱤᱪᱷᱤᱞ ᱢᱤᱫᱴᱟᱝ ᱫᱚᱦᱚ ᱟᱠᱟᱱ ᱛᱟᱦᱮᱸᱫ᱾ ᱠᱤᱪᱷᱩ ᱟᱭᱢᱟ ᱜᱚᱴᱟᱝ ᱫᱟᱹᱵᱤ ᱯᱚᱛᱨᱚ ᱫᱚᱦᱚ ᱟᱠᱟᱱ ᱛᱟᱦᱮᱸᱫ, ᱥᱚᱵ ᱠᱚᱞᱮᱠᱴᱚᱨ ᱫᱟᱨᱟᱭ ᱛᱮ ᱪᱤᱯ ᱢᱤᱱᱤᱥᱴᱟᱨ ᱴᱷᱮᱱ ᱫᱟᱠᱷᱚᱞᱚᱜ᱾ ᱟᱹᱫᱤᱵᱟᱹᱥᱤ ᱯᱟᱹᱴᱷᱩᱣᱟᱹ ᱜᱟᱶᱛᱟ ᱟᱥᱟ᱾ ᱫᱟᱹᱵᱤ ᱥᱟᱠᱟᱢ ᱫᱚ ᱟᱵᱚ ᱛᱟᱦᱮᱸ ᱞᱮᱱᱟ ᱟᱹᱱᱤᱡ ᱟᱭᱢᱟ ᱜᱚᱴᱟᱝ ᱜᱮ᱾ ᱟᱫᱚ ᱚᱱᱠᱟ ᱫᱚ ᱦᱟᱸᱜ ᱟᱵᱚ ᱢᱮᱱ ᱫᱚ ᱧᱮᱞᱚᱜ ᱠᱟᱱᱟ ᱟᱹᱱᱤᱡ ᱟᱵᱚ ᱢᱟᱭᱱᱚᱨᱤᱴᱤ ᱞᱮᱝᱜᱩᱭᱮᱡᱽ ᱧᱟᱢ ᱢᱟᱭ, ᱟᱨ ᱟᱵᱚ ᱡᱟᱦᱟᱸ ᱠᱮᱡᱤ ᱴᱩ ᱯᱤᱡᱤ ᱫᱷᱟᱹᱨᱤᱡ ᱥᱟᱱᱛᱟᱲᱤ ᱛᱮ ᱯᱟᱲᱦᱟᱣ ᱪᱟᱹᱞᱩᱜ ᱢᱟ, ᱟᱨ ᱚᱱᱠᱟ ᱜᱮ ᱟᱹᱰᱤᱜᱟᱱ ᱟᱭᱢᱟ ᱜᱚᱴᱟᱝ ᱛᱟᱦᱮᱸ ᱞᱮᱱᱟ ᱟᱹᱱᱤᱡ᱾ ᱟᱞᱮᱭᱟᱜ ᱱᱚᱣᱟ ᱢᱤᱪᱷᱤᱞ ᱨᱮᱭᱟᱜ ᱩᱫᱽᱫᱮᱥᱥᱚ ᱫᱚ ᱱᱚᱣᱟ ᱠᱟᱱᱟ ᱡᱮ ᱟᱞᱮ ᱢᱤᱪᱷᱤᱞ ᱫᱟᱨᱟᱭ ᱛᱮ ᱦᱚᱲ ᱞᱮ ᱪᱤᱨᱜᱟᱹᱞ ᱠᱚᱣᱟ, ᱟᱨ ᱪᱤᱨᱜᱟᱹᱞ ᱥᱟᱶᱛᱮ ᱟᱞᱮ ᱪᱤᱯ ᱢᱤᱱᱤᱥᱴᱟᱨ ᱮ ᱵᱟᱲᱟᱭ ᱢᱟ ᱡᱮ ᱟᱹᱫᱤᱵᱟᱹᱥᱤ ᱠᱚ ᱪᱤᱨᱜᱟᱹᱞ ᱟᱠᱟᱱᱟ ᱟᱨ ᱟᱠᱚ ᱱᱚᱣᱟ ᱰᱤᱢᱟᱱᱰ ᱠᱷᱟᱹᱛᱤᱨ ᱱᱚᱣᱟ ᱦᱟᱸᱜ ᱠᱚ ᱠᱷᱚᱡᱚᱜ ᱠᱟᱱᱟ ᱱᱤᱡ ᱟᱨ ᱠᱚ ᱱᱮᱦᱚᱨᱚᱜ ᱠᱟᱱᱟ᱾ ᱚᱱᱟ ᱟᱞᱮ ᱪᱤᱯ ᱢᱤᱱᱤᱥᱴᱟᱨ ᱪᱮᱫ ᱞᱮᱠᱟ ᱨᱮᱞᱮ ᱥᱟᱸᱫᱮᱥ ᱞᱮ ᱥᱮᱴᱮᱨᱟᱭᱟ, ᱚᱱᱟ ᱠᱷᱟᱹᱛᱤᱨ ᱟᱞᱮ ᱢᱤᱪᱷᱤᱞ ᱞᱮ ᱫᱚᱦᱚ ᱟᱠᱟᱫ ᱛᱟᱦᱮᱸᱫ᱾ ᱟᱨ ᱟᱞᱮᱭᱟᱜ ᱩᱫᱽᱫᱮᱥᱥᱚ ᱫᱚ ᱪᱮᱫ ᱞᱮᱠᱟᱨᱮ ᱪᱤᱯ ᱢᱤᱱᱤᱥᱴᱟᱨ ᱵᱟᱲᱟᱭ ᱦᱚᱪᱚᱭᱮᱭᱟ ᱵᱚᱱ, ᱚᱱᱟ ᱠᱷᱟᱹᱛᱤᱨ ᱦᱟᱸᱜ ᱟᱞᱮ ᱫᱚᱞᱮ ᱫᱚᱦᱚ ᱟᱠᱟᱫᱼᱟ ᱱᱤᱡ᱾ ᱛᱮᱥᱟᱨ ᱠᱷᱚᱵᱚᱨ, ᱚᱱᱠᱟᱜᱮ ᱢᱟᱹᱦᱤᱛ 22 ᱰᱤᱥᱮᱢᱵᱚᱨ ᱦᱤᱞᱳᱜ ᱳᱰᱤᱥᱟ ᱯᱚᱱᱚᱛ ᱰᱷᱮᱝᱠᱟᱱᱟᱞ ᱦᱚᱱᱚᱛ ᱨᱮ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱯᱟᱹᱨᱥᱤ ᱢᱟᱦᱟ ᱠᱚ ᱢᱟᱱᱟᱣ ᱥᱟᱹᱛ ᱠᱮᱫᱼᱟ᱾ ᱚᱱᱟ ᱴᱷᱟᱶ ᱨᱮ ᱦᱚᱱᱚᱛ ᱯᱟᱨᱜᱟᱱᱟ ᱢᱟᱱ ᱢᱟᱫᱷᱚ ᱢᱟᱨᱰᱤ, ᱦᱚᱱᱚᱛ ᱯᱟᱨᱟᱱᱤᱠ ᱢᱟᱱ ᱥᱚᱦᱫᱮᱵ ᱴᱩᱰᱩ, ᱥᱩᱞᱩᱠ ᱯᱟᱨᱜᱟᱱᱟ ᱢᱟᱱ ᱯᱤᱛᱟᱢᱵᱚᱨ ᱢᱟᱨᱰᱤ, ᱯᱤᱲ ᱯᱟᱨᱜᱟᱱᱟ ᱢᱟᱱ ᱨᱩᱯᱟᱭ ᱢᱩᱨᱢᱩ, ᱡᱚᱜᱚ ᱯᱟᱨᱜᱟᱱᱟ ᱢᱟᱱ ᱜᱳᱵᱤᱱ ᱴᱩᱰᱩ ᱥᱟᱶᱛᱮ ᱟᱭᱢᱟ ᱜᱩᱱᱜᱟᱱ ᱯᱮᱲᱟ ᱥᱮᱴᱮᱨ ᱠᱚ ᱛᱟᱦᱮᱸ ᱠᱟᱱᱟ᱾ ᱜᱚᱢᱠᱮ, ᱟᱹᱵᱤᱱᱟᱜ ᱩᱯᱨᱩᱢ ᱯᱳᱭᱞᱳ ᱞᱟᱹᱭ ᱵᱤᱱ᱾ ᱤᱧ ᱡᱮᱞᱟ ᱯᱟᱨᱟᱱᱤᱠ, ᱰᱷᱮᱝᱠᱟᱱᱟᱞ ᱦᱚᱱᱚᱛ᱾ ᱟᱪᱪᱷᱟ, ᱛᱮᱦᱮᱧ ᱡᱟᱦᱟᱸ ᱱᱚᱣᱟ ᱟᱵᱚ ᱰᱤᱥᱮᱢᱵᱚᱨ 22 ᱢᱟᱦᱟ ᱵᱚ ᱢᱟᱱᱟᱣ ᱠᱮᱫᱟ, ᱛᱚᱵᱮ ᱱᱚᱣᱟ ᱢᱟᱱᱟᱣ ᱢᱟᱦᱟ ᱨᱮ ᱪᱮᱫ ᱞᱮᱠᱟ ᱢᱟᱱᱟᱣ ᱦᱩᱭᱱᱟ ᱱᱚᱣᱟ ᱰᱷᱮᱝᱠᱟᱱᱚᱞ ᱢᱚᱦᱚᱞ ᱯᱟᱦᱴᱟ ᱥᱮᱫ ᱠᱷᱚᱱᱟᱜ? ᱟᱫᱚ ᱚᱱᱟᱜᱮ ᱥᱟᱱᱟᱢ ᱦᱚᱲ ᱠᱚᱵᱤᱱ ᱞᱟᱹᱭ ᱟᱸᱡᱚᱢ ᱟᱵᱚᱱᱟ᱾ ᱛᱮᱦᱮᱧ ᱱᱚᱣᱟ AJR ᱯᱟᱹᱨᱥᱤ ᱢᱟᱦᱟ ᱢᱟᱱᱟᱣ ᱫᱷᱩᱞ ᱠᱷᱚᱢᱚᱱ ᱟᱹᱛᱩ ᱰᱷᱮᱝᱠᱟᱱᱚᱞ ᱦᱚᱱᱚᱛ ᱨᱮ ᱟᱭᱢᱟ ᱟᱹᱛᱩ ᱨᱤᱱ ᱢᱟᱹᱡᱷᱤ ᱢᱟᱯᱟᱧᱡᱤ ᱥᱟᱶᱛᱮ ᱯᱚᱨᱡᱟ ᱦᱚᱯᱚᱱ ᱠᱚᱠᱚ ᱥᱮᱞᱮᱫ ᱥᱟᱶ ᱠᱚ ᱛᱟᱦᱮᱸ ᱠᱟᱱᱟ᱾ ᱮᱱᱮᱡ ᱥᱮᱨᱮᱧ ᱫᱟᱨᱟᱭ ᱛᱮ ᱨᱟᱹᱥᱠᱟᱹ ᱜᱮ ᱨᱟᱹᱥᱠᱟᱹ ᱥᱟᱛᱞᱟᱜ ᱢᱟᱱᱟᱣ ᱦᱩᱭᱮᱱᱟ᱾ ᱛᱚᱵᱮ ᱱᱚᱣᱟ ᱨᱮᱱᱟᱜ ᱡᱚᱥ ᱟᱜᱟᱢ ᱫᱤᱱ ᱨᱮ ᱱᱚᱣᱟ ᱢᱮᱱᱟᱜᱼᱟ ᱡᱮ ᱰᱷᱮᱝᱠᱟᱱᱟᱲ ᱦᱚᱱᱚᱛ ᱨᱮ ᱡᱚᱛᱚ ᱜᱮ ᱢᱤᱫᱴᱟᱝ ᱟᱹᱨᱤ ᱛᱮᱵᱚᱱ ᱛᱚᱞᱚᱜ ᱢᱟ, ᱢᱤᱫᱴᱟᱝ ᱫᱷᱚᱨᱚᱢ ᱨᱮ ᱡᱚᱛᱚ ᱦᱚᱲ ᱜᱮᱵᱚᱱ ᱞᱮᱠᱷᱟᱜ ᱢᱟ, ᱟᱨ ᱢᱤᱫᱴᱟᱝ ᱢᱤᱫ ᱠᱟᱹᱢᱤ ᱦᱚᱨᱟ, ᱢᱤᱫᱴᱟᱝ ᱥᱮᱨᱣᱟ ᱞᱮᱠᱟᱛᱮ ᱡᱚᱛᱚ ᱦᱚᱲᱟᱜ ᱠᱟᱹᱢᱤ ᱦᱚᱨᱟ ᱪᱟᱞᱟᱜ ᱢᱟ, ᱱᱚᱣᱟ ᱤᱫᱤ ᱠᱟᱛᱮ ᱛᱮᱦᱮᱧᱟᱜ ᱡᱩᱢᱤᱫ ᱟᱨ ᱛᱮᱦᱮᱧᱟᱜ ᱤᱭᱟᱹ ᱫᱚ ᱢᱟᱱᱟᱣ ᱫᱚ ᱱᱚᱣᱟ ᱜᱮ ᱦᱩᱭ ᱞᱮᱱᱟ᱾ ᱟᱜᱟᱢ ᱫᱤᱱ ᱨᱮ ᱱᱚᱣᱟ ᱠᱚ ᱪᱮᱛᱟᱱ ᱨᱮ ᱮᱠᱟᱞ ᱨᱟᱹᱥᱠᱟᱹᱜ ᱥᱩᱢᱩᱝ ᱫᱚ ᱵᱟᱝ, ᱱᱚᱣᱟ ᱯᱟᱹᱨᱥᱤ ᱪᱮᱛᱟᱱ ᱨᱮᱦᱚᱸ ᱱᱚᱣᱟ ᱢᱤᱫᱴᱟᱝ ᱟᱹᱭᱫᱟᱹᱨᱤ ᱦᱟᱛᱟᱣ ᱞᱟᱹᱜᱤᱫ ᱩᱲᱤᱥᱥᱟ ᱦᱚᱲ ᱦᱚᱱᱚᱛ ᱵᱟᱠᱷᱨᱟ ᱠᱷᱚᱱ ᱟᱨ ᱫᱷᱚᱨᱚᱢ ᱪᱮᱛᱟᱱ ᱨᱮᱱᱟᱜ ᱠᱟᱛᱷᱟ ᱦᱚᱸ ᱱᱚᱰᱮ ᱜᱟᱞᱚᱪᱚᱜᱼᱟ᱾ ᱟᱨ ᱤᱱᱟᱹ ᱥᱟᱶᱛᱮ ᱟᱵᱚᱣᱟᱜ ᱡᱟᱦᱟᱸ ᱥᱮᱨᱣᱟ ᱢᱮᱱᱟᱜᱼᱟ, ᱚᱱᱟ ᱥᱮᱨᱣᱟ ᱠᱚ, ᱯᱟᱨᱟᱵᱽ ᱯᱩᱱᱟᱹᱭ, ᱚᱱᱟ ᱠᱚ ᱢᱤᱫ ᱛᱮ ᱟᱨ ᱡᱚᱛᱚ ᱦᱚᱲ ᱢᱤᱫ ᱞᱮᱠᱟ ᱛᱮᱵᱚᱱ ᱢᱟᱱᱟᱣ ᱵᱟᱛᱟᱣᱟ ᱢᱮᱱᱛᱮ ᱱᱚᱰᱮ ᱱᱚᱣᱟ ᱦᱚᱸ ᱪᱟᱨᱪᱟ ᱞᱮᱱᱟ᱾ ᱟᱹᱰᱤ ᱟᱹᱰᱤ ᱥᱟᱨᱦᱟᱣ᱾ ᱟᱨ ᱱᱤᱛ ᱫᱚ ᱱᱟᱦᱟᱜ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱱᱟᱦᱟᱜ ᱟᱹᱰᱤ ᱥᱟᱸᱜᱮ ᱦᱚᱲ ᱱᱚᱰᱮ ᱠᱚ ᱡᱟᱣᱨᱟ ᱟᱠᱟᱱᱟ᱾ ᱟᱨ ᱱᱤᱛ ᱫᱚ ᱱᱟᱦᱟᱜ ᱟᱵᱚ ᱥᱟᱹᱜᱩᱱ ᱪᱤᱨ ᱠᱚ ᱦᱤᱯᱤᱲᱟ, ᱚᱱᱟ ᱠᱟᱹᱴᱤᱡ ᱵᱚᱱ ᱧᱮᱞ ᱧᱚᱜᱟ᱾ ᱛᱮᱦᱮᱧ ᱱᱚᱣᱟ 18 ᱥᱮᱨᱢᱟ ᱯᱩᱨᱟᱹᱣ ᱯᱟᱹᱨᱥᱤ ᱡᱤᱛᱠᱟᱹᱨ ᱢᱟᱦᱟ, ᱛᱮᱦᱮᱧ ᱱᱚᱣᱟ ᱠᱚᱢᱞᱟ ᱢᱟᱹᱭᱛᱤ ᱚᱞ ᱤᱛᱩᱱ ᱟᱥᱲᱟ ᱨᱮ ᱥᱟᱹᱜᱩᱱ ᱪᱤᱨ ᱦᱤᱯᱤᱲ ᱞᱟᱹᱜᱤᱫ ᱱᱚᱣᱟ ᱟᱥᱲᱟ ᱨᱤᱱᱤᱡ ᱢᱟᱨᱟᱝ ᱢᱟᱪᱮᱫ ᱟᱨ ᱱᱚᱣᱟ ᱰᱤᱜᱽᱨᱤ ᱯᱟᱹᱦᱤ ᱪᱟᱸᱜᱟ ᱥᱮᱢᱞᱮᱫ ᱨᱤᱱᱤᱡ ᱯᱟᱨᱥᱮᱛ ᱫᱟᱹᱠᱷᱤᱱ ᱢᱩᱨᱢᱩᱣᱟᱜ ᱧᱩᱛᱩᱢ ᱞᱤᱧ ᱧᱩᱢ ᱦᱟᱞᱟᱝᱮᱜᱼᱟ᱾ ᱩᱱᱠᱤᱱ ᱛᱮᱦᱮᱧᱟᱜ ᱱᱚᱣᱟ ᱥᱟᱹᱜᱩᱱ ᱪᱤᱨ ᱠᱤᱱ ᱦᱤᱯᱤᱲᱟ᱾ ᱱᱚᱣᱟ ᱜᱮ ᱤᱧ ᱦᱮᱸ ᱥᱟᱹᱨᱤ ᱠᱮᱜᱼᱟᱹᱧ᱾ ᱟᱨ ᱱᱤᱛ ᱫᱚ ᱱᱟᱦᱟᱜ ᱱᱩᱠᱤᱱ ᱫᱚ ᱱᱟᱦᱟᱜ ᱱᱚᱰᱮ ᱠᱤᱱ ᱢᱟᱨᱟᱝ ᱢᱟᱪᱮᱫ ᱟᱨ ᱥᱟᱶᱛᱮ ᱦᱚᱸ ᱯᱟᱨᱥᱮᱛ ᱠᱟᱱᱟ ᱠᱤᱱ ᱱᱟᱦᱟᱜ ᱱᱩᱠᱤᱱ ᱫᱚ᱾ ᱟᱨ ᱱᱚᱣᱟ ᱥᱟᱹᱜᱩᱱ ᱪᱤᱨ ᱱᱟᱦᱟᱜ ᱱᱩᱠᱤᱱ ᱜᱮᱠᱤᱱ ᱦᱤᱯᱤᱲᱮᱜᱼᱟ᱾ ᱱᱟᱦᱟᱜ ᱪᱤᱨ ᱦᱤᱯᱤᱲ ᱠᱟᱹᱢᱤ ᱦᱚᱨᱟ ᱠᱚ ᱪᱟᱵᱟ ᱟᱠᱟᱱᱟ᱾ ᱟᱨ ᱱᱤᱛ ᱫᱚ ᱱᱟᱦᱟᱜ ᱪᱮᱫ ᱠᱟᱹᱢᱤ ᱱᱟᱦᱟᱜ ᱧᱮᱞᱚᱜ ᱠᱟᱱᱟ, ᱚᱱᱟ ᱵᱚᱱ ᱧᱮᱞᱟ᱾ ᱯᱮ ᱠᱷᱚᱱ ᱱᱟᱜ ᱦᱤᱛᱟᱹᱞ ᱨᱮᱱᱟᱜ ᱵᱚᱱ ᱚᱬᱦᱮ ᱡᱚᱜᱟ᱾ ᱟᱨ ᱱᱤᱛ ᱫᱚ ᱱᱟᱜ ᱦᱤᱛᱟᱹᱞ ᱨᱮᱱᱟᱜ ᱯᱟᱹᱨᱥᱤ ᱡᱤᱛᱠᱟᱹᱨ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱯᱟᱹᱨᱥᱤ ᱡᱤᱛᱠᱟᱹᱨ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱚᱞ ᱛᱟᱢ ᱯᱟᱹᱨᱥᱤ ᱛᱟᱢ᱾ ᱱᱩᱠᱩ ᱱᱤᱛᱚᱜ ᱱᱟᱦᱟᱜ ᱦᱤᱛᱟᱹᱞ ᱟᱲᱟᱝ ᱠᱚ ᱮᱢᱮᱜᱼᱟ᱾ ᱡᱟᱹᱛᱤ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱡᱟᱹᱛᱤ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱟᱨᱱᱟ ᱫᱷᱚᱨᱚᱢ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱟᱨᱱᱟ ᱫᱷᱚᱨᱚᱢ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱚᱞ ᱪᱤᱠᱤ ᱡᱤᱛ ᱞᱟᱹᱭ᱾ ᱡᱤᱛ ᱞᱟᱹᱭ, ᱡᱤᱛ ᱞᱟᱹᱭ᱾ ᱚᱞ ᱪᱤᱠᱤ ᱡᱤᱛ ᱞᱟᱹᱭ᱾ ᱡᱤᱛ ᱞᱟᱹᱭ, ᱡᱤᱛ ᱞᱟᱹᱭ᱾ ᱡᱟᱦᱮᱨ ᱜᱟᱲ ᱥᱟᱱᱛᱟᱲ ᱠᱚ ᱢᱤᱫᱩᱜ ᱯᱮ᱾ ᱢᱤᱫᱩᱜ ᱯᱮ, ᱢᱤᱫᱩᱜ ᱯᱮ᱾ ᱡᱟᱦᱮᱨ ᱜᱟᱲ ᱥᱟᱱᱛᱟᱲ ᱠᱚ ᱢᱤᱫᱩᱜ ᱯᱮ᱾ ᱢᱤᱫᱩᱜ ᱯᱮ, ᱢᱤᱫᱩᱜ ᱯᱮ᱾ ᱵᱟᱵᱟ ᱛᱤᱞᱠᱟᱹ ᱢᱟᱹᱡᱷᱤ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱵᱟᱵᱟ ᱛᱤᱞᱠᱟᱹ ᱢᱟᱹᱡᱷᱤ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱤᱫᱩ ᱠᱟᱹᱱᱦᱩ ᱪᱟᱸᱫᱽ ᱵᱷᱟᱭᱨᱳ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱤᱫᱩ ᱠᱟᱹᱱᱦᱩ ᱪᱟᱸᱫᱽ ᱵᱷᱟᱭᱨᱳ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱤᱫᱩ ᱠᱟᱹᱱᱦᱩ ᱵᱤᱨᱥᱟᱹ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱥᱤᱫᱩ ᱠᱟᱹᱱᱦᱩ ᱵᱤᱨᱥᱟᱹ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱥᱤᱫᱩ ᱠᱟᱹᱱᱦᱩ ᱵᱤᱨᱥᱟᱹ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱱᱚᱣᱟ ᱫᱚ ᱱᱟᱦᱟᱜ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱚᱱᱟ ᱯᱟᱹᱨᱥᱤ ᱢᱟᱦᱟ ᱨᱮᱱᱟᱜ ᱡᱟᱦᱟᱸ, ᱚᱱᱟ ᱨᱮᱱᱟᱜ ᱜᱮ ᱨᱟᱹᱥᱠᱟᱹ ᱥᱟᱯᱲᱟᱣ ᱠᱷᱟᱹᱛᱤᱨ ᱱᱚᱰᱮ ᱠᱚ ᱮᱱᱮᱡ ᱥᱮᱨᱮᱧᱟ᱾ ᱟᱨ ᱱᱩᱠᱩᱣᱟᱜ ᱥᱮᱨᱮᱧ ᱦᱚᱸ ᱵᱚᱱ ᱟᱸᱡᱚᱢ ᱫᱟᱲᱮᱭᱟᱜ ᱠᱟᱱᱟ᱾ ᱟᱨ ᱱᱩᱠᱩ ᱱᱚᱰᱮ ᱵᱚᱱ ᱧᱮᱞᱮᱫ ᱠᱤᱱᱟ, ᱱᱚᱰᱮ ᱛᱩᱢᱫᱟᱜ ᱦᱚᱸᱠᱚ ᱨᱩᱭᱮᱫᱼᱟ ᱱᱟᱦᱟᱜ᱾ ᱱᱚᱰᱮ ᱫᱚ ᱛᱩᱢᱫᱟᱜ, ᱴᱟᱢᱟᱠ, ᱛᱩᱲᱤ, ᱜᱷᱩᱜᱽᱲᱤ᱾ ᱡᱟᱦᱟᱸᱭ ᱯᱮ ᱱᱩᱠᱩ ᱯᱮ ᱧᱮᱞᱮᱫ ᱠᱚᱫᱚ, ᱱᱩᱠᱩ ᱮᱱᱮᱡ ᱠᱟᱱ ᱫᱚ, ᱱᱩᱠᱩ ᱫᱚ ᱱᱚᱣᱟ ᱵᱨᱟᱧᱪ ᱟᱥᱮᱠᱟ ᱨᱮᱱ ᱦᱚᱸ ᱟᱨ ᱠᱚᱢᱞᱟ ᱢᱟᱹᱭᱛᱤ ᱚᱞ ᱤᱛᱩᱱ ᱟᱥᱲᱟ ᱨᱮᱱ ᱦᱚᱸ ᱱᱩᱠᱩ ᱫᱚ ᱢᱟᱪᱮᱫ ᱠᱟᱱᱟ ᱠᱚ ᱱᱩᱠᱩ᱾ ᱟᱨ ᱱᱩᱠᱩ ᱫᱚ ᱥᱟᱱᱟᱢ ᱟᱹᱰᱤ ᱱᱤᱱᱟᱹᱜ ᱜᱮ ᱱᱟᱦᱟᱜ ᱛᱮ ᱱᱚᱰᱮ ᱠᱚ ᱡᱟᱣᱨᱟ ᱟᱠᱟᱱᱟ᱾ ᱱᱚᱰᱮ ᱫᱚ ᱟᱹᱰᱤ ᱨᱟᱹᱥᱠᱟᱹ ᱥᱟᱛᱞᱟᱜ ᱜᱮ ᱱᱟᱦᱟᱜ ᱱᱚᱰᱮ ᱫᱚ ᱮᱱᱮᱡ ᱥᱮᱨᱮᱧ ᱠᱚ ᱪᱟᱞᱟᱜ ᱠᱟᱱᱟ᱾ ᱟᱨ ᱱᱚᱰᱮ ᱫᱚ ᱱᱟᱦᱟᱜ ᱡᱟᱦᱟᱱᱟᱜ ᱱᱚᱣᱟ ᱵᱷᱤᱛᱤᱨ ᱨᱮ ᱱᱚᱣᱟ ᱠᱮᱢᱯᱟᱥ ᱯᱮ ᱧᱮᱞᱮᱫ ᱫᱚ, ᱱᱚᱰᱮ ᱫᱚ ᱵᱟᱝ ᱛᱩᱯᱩ ᱠᱟᱛᱮ ᱥᱮ ᱡᱚᱢ ᱠᱟᱛᱮ ᱱᱚᱰᱮ ᱫᱚ ᱵᱚᱞᱚᱱ ᱦᱚᱸ ᱢᱟᱱᱟ ᱜᱮᱭᱟ᱾ ᱱᱚᱣᱟ ᱠᱮᱢᱯᱟᱥ ᱫᱚ ᱟᱹᱰᱤ ᱤᱭᱟᱹ ᱠᱮᱢᱯᱟᱥ ᱠᱟᱱᱟ ᱱᱟᱦᱟᱜ᱾ ᱱᱚᱣᱟ ᱫᱚ ᱠᱟᱱᱟ, ᱱᱚᱣᱟ ᱫᱚ ᱵᱚᱸᱜᱟ ᱵᱩᱨᱩ ᱠᱚ ᱢᱮᱱᱟᱜ ᱠᱚᱣᱟ, ᱚᱱᱟ ᱠᱷᱟᱹᱛᱤᱨ ᱜᱮ ᱱᱟᱦᱟᱜ ᱱᱚᱰᱮ ᱫᱚ ᱱᱟᱦᱟᱜ ᱵᱟᱠᱚ ᱵᱚᱞᱚ ᱫᱟᱲᱮᱭᱟᱜᱼᱟ᱾ ᱚᱱᱟ ᱠᱷᱟᱹᱛᱤᱨ ᱵᱟᱦᱨᱮ ᱨᱮ ᱟᱹᱰᱤ ᱜᱟᱱ ᱟᱹᱰᱤ ᱥᱟᱶᱛᱟ ᱦᱚᱲ ᱠᱚ ᱛᱤᱸᱜᱩ ᱟᱠᱟᱱᱟ᱾ ᱤᱠᱷᱟᱹᱱ ᱱᱚᱰᱮ ᱫᱚ ᱡᱟᱦᱟᱸᱭ ᱱᱤᱨᱵᱟᱨ ᱚᱠᱚᱭ ᱠᱚ ᱛᱟᱦᱮᱱᱟ, ᱩᱱᱠᱩ ᱜᱮ ᱦᱟᱸᱜ ᱱᱚᱰᱮ ᱠᱚ ᱵᱚᱞᱚ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱟᱵᱚ ᱱᱚᱣᱟ ᱯᱟᱹᱨᱥᱤ ᱢᱟᱦᱟ ᱨᱮ ᱢᱟᱱᱟᱣ ᱵᱟᱛᱟᱣ ᱨᱮ ᱟᱵᱚ ᱱᱚᱰᱮ ᱵᱚᱸᱜᱟ ᱵᱩᱨᱩ ᱦᱚᱸᱠᱚ ᱥᱚᱫᱚᱨ ᱟᱠᱟᱱᱟ᱾ ᱱᱩᱠᱩ ᱱᱚᱰᱮ ᱵᱚᱱ ᱧᱮᱞ ᱫᱟᱲᱮᱭᱟᱜ ᱠᱟᱱᱟ, ᱵᱚᱸᱜᱟ ᱵᱩᱨᱩ ᱠᱚ ᱥᱚᱫᱚᱨ ᱟᱠᱟᱱᱟ᱾ ᱠᱟᱹᱯᱤ ᱠᱚ ᱥᱚᱫᱚᱨ ᱟᱠᱟᱫᱼᱟ᱾ ᱚᱱᱠᱟ ᱜᱮ ᱱᱚᱰᱮ ᱫᱚ ᱟᱹᱰᱤ ᱨᱟᱹᱥᱠᱟᱹ, ᱟᱹᱰᱤ ᱱᱟᱯᱟᱭ, ᱟᱹᱰᱤ ᱪᱮᱦᱨᱟ ᱜᱮ ᱱᱚᱰᱮ ᱫᱚ ᱦᱩᱭᱩᱜ ᱠᱟᱱᱟ ᱦᱟᱸᱜ, ᱡᱟᱦᱟᱸ ᱢᱚᱱᱮᱜ ᱠᱟᱱᱟ ᱱᱟᱜ᱾ ᱢᱟ ᱛᱚᱵᱮ ᱡᱚᱦᱟᱨ ᱜᱮ᱾ ᱚᱱᱠᱟ ᱞᱮᱠᱟᱛᱮ ᱱᱚᱰᱮ ᱪᱮᱫ ᱢᱟᱱᱟᱜ ᱠᱟᱱᱟ, ᱪᱮᱫ ᱵᱟᱝᱟ, ᱚᱱᱟ ᱵᱟᱵᱚᱫ ᱛᱮ ᱱᱟᱜ ᱢᱤᱫᱴᱤᱡ ᱜᱚᱢᱠᱮ ᱵᱚᱱ ᱠᱩᱞᱤ ᱠᱤᱱᱟ᱾ ᱡᱚᱦᱟᱨ ᱜᱮ᱾ ᱤᱧᱟᱹᱜ ᱩᱯᱨᱩᱢ ᱢᱟ, ᱤᱧᱟᱹᱜ ᱧᱩᱛᱩᱢ ᱦᱩᱭᱱᱟ ᱫᱟᱹᱠᱷᱤᱱ ᱢᱩᱨᱢᱩ᱾ ᱩᱲᱤᱥᱥᱟ ᱯᱚᱱᱚᱛ ᱵᱟᱞᱮᱥᱚᱨ ᱡᱤᱞᱟᱹ ᱵᱟᱹᱞᱤᱭᱟᱹᱯᱟᱲ ᱵᱞᱚᱠ, ᱰᱤᱜᱽᱨᱤ ᱯᱟᱹᱦᱤ ᱟᱹᱛᱩ, ᱱᱚᱣᱟ ᱠᱚᱢᱲᱟ ᱢᱟᱹᱭᱛᱤ ᱚᱞ ᱤᱛᱩᱱ ᱟᱥᱲᱟ ᱨᱤᱱᱤᱡ ᱢᱟᱨᱟᱝ ᱢᱟᱪᱮᱫ, ᱥᱟᱶᱛᱮ ᱱᱚᱣᱟ ᱪᱟᱸᱜᱟ ᱥᱮᱢᱞᱮᱫ ᱨᱤᱱᱤᱡ ᱯᱟᱨᱥᱮᱛ ᱜᱚᱢᱠᱮ᱾ ᱟᱫᱚ ᱜᱚᱢᱠᱮ, ᱱᱚᱰᱮ ᱪᱮᱫ ᱛᱮᱦᱮᱧ ᱦᱩᱭᱮᱱ ᱛᱮ ᱟᱹᱰᱤ ᱜᱟᱱ ᱦᱚᱲ ᱠᱚ ᱡᱟᱣᱨᱟ? ᱛᱮᱦᱮᱧ ᱫᱚ ᱦᱩᱭᱱᱟ ᱟᱵᱚ ᱯᱟᱹᱨᱥᱤ ᱡᱤᱛᱠᱟᱹᱨ ᱢᱟᱦᱟ ᱞᱮ ᱢᱟᱱᱟᱣ ᱠᱮᱜᱼᱟ᱾ ᱛᱮᱦᱮᱧ 22 ᱰᱤᱥᱮᱢᱵᱚᱨ 2003 ᱨᱮ ᱢᱟᱱᱱᱚᱛᱟ ᱧᱟᱢ ᱞᱮᱫ ᱠᱷᱟᱹᱛᱤᱨ ᱛᱮᱦᱮᱧ ᱟᱵᱚ ᱥᱟᱱᱛᱟᱲᱤ ᱵᱷᱟᱥᱟ, ᱚᱱᱟᱛᱮ ᱱᱚᱣᱟ ᱟᱥᱲᱟ ᱨᱮ ᱟᱵᱚ ᱵᱚᱱ ᱢᱟᱱᱟᱣᱮᱜᱼᱟ᱾ ᱜᱚᱢᱠᱮ, ᱱᱚᱰᱮ ᱜᱮᱯᱮ ᱢᱟᱱᱟᱣᱮᱫ ᱥᱮ ᱟᱨ ᱮᱴᱟᱜ ᱠᱚᱨᱮ ᱚᱠᱟ ᱠᱚᱨᱮ ᱢᱟᱱᱟᱣ? ᱟᱨ ᱛᱮᱦᱮᱧᱟᱜ ᱫᱤᱱ ᱫᱚ ᱟᱵᱚ ᱵᱷᱟᱨᱚᱛ ᱨᱮ ᱡᱚᱛᱚ ᱟᱵᱚ ᱵᱮᱝᱜᱚᱞ ᱨᱮᱦᱚᱸ ᱠᱚ ᱢᱟᱱᱟᱣᱮᱜᱼᱟ, ᱡᱷᱟᱲᱠᱷᱚᱸᱰ ᱨᱮᱦᱚᱸ ᱠᱚ ᱢᱟᱱᱟᱣᱮᱜᱼᱟ, ᱟᱥᱟᱢ ᱨᱮᱦᱚᱸ ᱠᱚ ᱢᱟᱱᱟᱣᱮᱜᱼᱟ, ᱵᱷᱩᱵᱽᱱᱮᱥᱚᱨ ᱨᱮᱦᱚᱸ ᱠᱚ ᱢᱟᱱᱟᱣᱮᱜᱼᱟ, ᱟᱵᱚ ᱟᱥᱮᱠᱟ ᱨᱟᱭᱨᱚᱝᱯᱩᱨ ᱨᱮᱦᱚᱸ ᱠᱚ ᱢᱟᱱᱟᱣᱮᱜᱼᱟ, ᱵᱷᱩᱵᱽᱱᱮᱥᱚᱨ ᱵᱨᱟᱧᱪ ᱠᱚᱨᱮ ᱦᱚᱸᱠᱚ ᱢᱟᱱᱟᱣᱮᱜᱼᱟ, ᱟᱨ ᱵᱟᱨᱤᱯᱚᱫᱟ ᱨᱮᱦᱚᱸ ᱠᱚ ᱢᱟᱱᱟᱣᱮᱜᱼᱟ᱾ ᱪᱮᱫᱟᱜ ᱵᱚᱱ ᱢᱟᱱᱟᱣᱟ ᱜᱚᱢᱠᱮ? ᱟᱫᱚ ᱟᱵᱚ ᱡᱮᱦᱮᱛᱩ ᱛᱮᱦᱮᱧᱟᱜ ᱫᱤᱱ ᱨᱮ ᱟᱵᱚ ᱵᱷᱟᱥᱟ ᱢᱟᱱᱱᱚᱛᱟᱭ ᱧᱟᱢ ᱟᱠᱟᱫᱼᱟ, ᱟᱨ ᱥᱟᱱᱟᱢ ᱦᱚᱲ, ᱢᱟᱱᱮ ᱟᱵᱚᱣᱟᱜ ᱵᱷᱟᱥᱟ ᱛᱮ, ᱢᱟᱱᱮ ᱥᱚᱨᱠᱟᱨᱤ ᱵᱷᱟᱥᱟ, ᱢᱟᱱᱮ ᱢᱟᱲᱟᱝ ᱫᱚ ᱵᱷᱟᱥᱟ ᱥᱚᱨᱠᱟᱨᱤ ᱢᱟᱱᱱᱚᱛᱟ ᱵᱟᱭ ᱛᱟᱦᱮᱸ ᱞᱮᱱᱟ, ᱱᱤᱛᱚᱜ ᱫᱚ ᱢᱟᱱᱱᱚᱛᱟᱭ ᱧᱟᱢ ᱠᱮᱜᱼᱟ᱾ ᱢᱟᱱᱮ ᱱᱚᱣᱟ ᱚᱞ ᱯᱟᱲᱦᱟᱣ ᱠᱟᱛᱮᱫ ᱦᱚᱸ ᱟᱵᱚ ᱪᱟᱹᱠᱨᱤ ᱠᱚᱵᱚᱱ ᱧᱟᱢ ᱫᱟᱲᱮᱭᱟᱜᱼᱟ, ᱟᱵᱚᱛᱮ ᱥᱠᱩᱞ ᱵᱚᱱ ᱠᱷᱩᱞᱟᱹᱣ ᱫᱟᱲᱮᱭᱟᱜᱼᱟ, ᱠᱚᱞᱮᱡᱽ ᱵᱚᱱ ᱠᱷᱩᱞᱟᱹᱣ ᱫᱟᱲᱮᱭᱟᱜᱼᱟ᱾ ᱟᱨ ᱚᱱᱟᱛᱮ ᱡᱟᱦᱟᱸᱭ ᱠᱚ ᱵᱟᱠᱚ ᱵᱟᱲᱟᱭ ᱟᱠᱟᱫᱼᱟ, ᱚᱱᱟ ᱠᱚ ᱵᱟᱲᱟᱭ ᱦᱚᱪᱚ ᱞᱟᱹᱜᱤᱫ ᱛᱮ ᱚᱱᱟ ᱠᱚ ᱜᱚᱴᱟ ᱵᱷᱟᱨᱚᱛ ᱫᱤᱥᱚᱢ ᱨᱮ ᱡᱚᱛᱚ ᱥᱚᱝᱜᱚᱴᱷᱚᱱ ᱠᱚ ᱠᱚᱨᱟᱣᱮᱫᱼᱟ᱾ ᱱᱚᱣᱟ ᱟᱥᱲᱟ ᱯᱟᱦᱴᱟ ᱠᱷᱚᱱᱟᱜ ᱪᱮᱫ ᱚᱱᱠᱟ ᱤᱭᱟᱹ ᱢᱮᱱᱟᱜᱼᱟ, ᱩᱫᱽᱫᱮᱥᱥᱚ ᱢᱮᱱᱟᱜᱼᱟ? ᱟᱥᱲᱟ ᱠᱷᱚᱱ ᱩᱫᱽᱫᱮᱥ ᱫᱚ ᱱᱚᱣᱟ ᱢᱮᱱᱟᱜᱼᱟ, ᱟᱵᱚ ᱥᱟᱱᱟᱢ ᱫᱤᱥᱚᱢ ᱦᱚᱲ ᱵᱚᱱ ᱵᱟᱲᱟᱭ ᱦᱚᱪᱚ ᱠᱚᱣᱟ, ᱥᱤᱠᱷᱱᱟᱹᱛ ᱠᱚᱣᱟ ᱵᱚᱱ, ᱟᱨ ᱚᱱᱟ ᱞᱟᱹᱜᱤᱫ ᱛᱮ ᱟᱵᱚ ᱥᱟᱱᱛᱟᱲ, ᱟᱵᱚᱣᱟᱜ ᱡᱟᱦᱟᱸ ᱛᱤᱱᱟᱹᱜ ᱚᱞ ᱨᱚᱲ ᱫᱷᱚᱨᱚᱢ ᱢᱟᱞᱚᱴᱚᱜ ᱠᱟᱱᱟ, ᱚᱱᱟ ᱠᱚ ᱪᱮᱫ ᱞᱮᱠᱟ ᱛᱮᱵᱚᱱ ᱥᱩᱥᱟᱹᱨ ᱞᱟᱹᱜᱤᱫ ᱛᱮ ᱚᱱᱟᱛᱮ ᱵᱚᱱ ᱪᱷᱩᱴᱟᱹᱣ ᱠᱟᱱᱟ᱾ ᱟᱫᱚ ᱜᱚᱢᱠᱮ, ᱟᱹᱰᱤ ᱥᱮᱬᱟ ᱥᱮᱬᱟ ᱜᱚᱢᱠᱮ ᱵᱟᱠᱚ ᱪᱷᱩᱴᱟᱹᱜ ᱠᱟᱱᱟ, ᱟᱯᱮ ᱠᱚᱢᱟ ᱪᱷᱩᱴᱟᱹᱣ ᱨᱮ ᱢᱮᱱᱟᱜ ᱯᱮ, ᱩᱱᱠᱩ ᱜᱚᱢᱠᱮ ᱠᱚ ᱛᱟᱠᱚ ᱞᱟᱹᱜᱤᱫ ᱪᱮᱫ ᱟᱹᱵᱤᱱᱟᱜ ᱥᱚᱱᱫᱮᱥ ᱢᱮᱱᱟᱜᱼᱟ? ᱟᱫᱚ ᱩᱱᱠᱩᱣᱟᱜ ᱥᱚᱱᱫᱮᱥ, ᱩᱱᱠᱩ ᱦᱚᱸᱠᱚ ᱪᱷᱩᱴᱟᱹᱜ ᱢᱟ, ᱟᱨ ᱟᱠᱚ ᱦᱚᱸ ᱡᱮᱦᱮᱛᱩ ᱚᱞᱪᱤᱠᱤ ᱵᱟᱠᱚ ᱵᱟᱲᱟᱭᱟ, ᱟᱨ ᱡᱩᱫᱤ ᱢᱤᱫ ᱫᱷᱟᱣ ᱚᱱᱟ ᱵᱷᱤᱛᱨᱤ ᱨᱮᱠᱚ ᱵᱚᱞᱚᱱᱟ, ᱟᱨ ᱠᱚ ᱪᱮᱫᱟ, ᱵᱟᱲᱟᱭᱟᱠᱚ, ᱮᱱᱠᱷᱟᱱ ᱩᱱᱠᱩ ᱦᱚᱸᱠᱚ ᱪᱷᱩᱴᱟᱹᱜᱼᱟ᱾ ᱟᱫᱚᱧ ᱱᱮᱦᱚᱨᱟ, ᱩᱱᱠᱩ ᱦᱚᱸᱠᱚ ᱪᱷᱩᱴᱟᱹᱜ ᱢᱟ, ᱡᱚᱛᱚ ᱦᱚᱲ ᱜᱮᱠᱚ ᱫᱟᱲᱮᱭᱟᱜᱼᱟ, ᱫᱟᱲᱮᱭᱟᱜᱼᱟ ᱵᱚᱱ᱾ ᱤᱫᱤ ᱠᱟᱛᱮᱫ ᱟᱵᱚ ᱡᱮᱦᱮᱛᱩ 22 ᱰᱤᱥᱮᱢᱵᱚᱨ 2003 ᱢᱚᱥᱤᱦᱟ ᱨᱮᱫᱚ, ᱢᱟᱱᱮ, ᱞᱳᱠᱚ ᱥᱚᱵᱷᱟ ᱨᱮ ᱯᱟᱥ ᱮᱱᱟ, ᱤᱱᱟᱹ ᱛᱟᱭᱚᱢ ᱨᱟᱡᱽᱡᱚ ᱥᱚᱵᱷᱟ ᱨᱮ, ᱤᱱᱟᱹ ᱯᱚᱨᱮ ᱟᱵᱚ ᱡᱮᱦᱮᱛᱩ ᱡᱟᱱᱩᱣᱟᱨᱤ 7, 2004 ᱨᱮᱫᱚ ᱚᱱᱟ ᱫᱚ, ᱢᱟᱱᱮ, ᱚᱱᱩᱢᱳᱫᱚᱱ ᱮᱱᱟ, ᱢᱤᱫᱴᱟᱝ, ᱢᱟᱱᱮ, ᱤᱭᱟᱹᱭᱮᱱᱟ, ᱢᱟᱱᱮ, ᱨᱟᱥᱴᱨᱚᱯᱚᱛᱤ ᱡᱟᱦᱟᱸᱭ, ᱢᱟᱱᱮ, ᱥᱤᱜᱽᱱᱮᱪᱟᱨᱟᱜᱼᱟ, ᱩᱱ ᱦᱤᱞᱳᱜ ᱠᱷᱚᱱ ᱫᱚ ᱢᱤᱫᱴᱟᱝ ᱪᱟᱹᱞᱩᱭᱮᱱᱟ᱾ ᱠᱤᱱᱛᱩ ᱱᱚᱰᱮ ᱫᱚ ᱞᱳᱠᱚ ᱥᱚᱵᱷᱟ ᱨᱮ, ᱠᱚᱢᱤᱴᱤ ᱨᱮ ᱢᱤᱫᱴᱟᱝ ᱞᱳᱠᱚ ᱥᱚᱵᱷᱟ ᱠᱚᱣᱟᱜ ᱫᱩᱯᱲᱩᱵ ᱠᱚᱢᱤᱴᱤ ᱨᱮ ᱟᱠᱚᱣᱟᱜ ᱯᱟᱥ ᱮᱱᱟ᱾ ᱛᱟᱨᱯᱚᱨᱮ ᱩᱱ ᱦᱤᱞᱳᱜ ᱮᱯᱨᱩᱵᱷ ᱮᱱᱟ ᱚᱸᱰᱮ, ᱤᱱᱟᱹᱜ ᱫᱤᱱ ᱨᱮ᱾ ᱟᱹᱰᱤ ᱟᱹᱰᱤ ᱥᱟᱨᱦᱟᱣ, ᱢᱟ ᱛᱚᱵᱮ ᱡᱚᱦᱟᱨ ᱜᱮ᱾ ᱦᱮᱸ, ᱢᱟ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱦᱩᱭᱩᱜ ᱠᱟᱱᱟ ᱥᱤᱵᱟᱱᱤ ᱥᱚᱨᱮᱱ, ᱟᱹᱛᱩ ᱡᱟᱢᱜᱟᱹᱰᱭᱟᱹ, ᱱᱚᱰᱮ ᱰᱤᱜᱽᱨᱤ ᱵᱟᱹᱦᱤ ᱠᱚᱢᱲᱟ ᱢᱟᱹᱭ ᱚᱞ ᱤᱛᱩᱱ ᱟᱥᱲᱟ ᱨᱤᱱᱤᱡ ᱪᱮᱪᱮᱫᱤᱭᱟᱹ ᱠᱟᱱᱟᱞᱤᱧ᱾ ᱱᱚᱰᱮ ᱡᱟᱦᱟᱸ ᱯᱨᱳᱜᱨᱟᱢ ᱦᱩᱭᱱᱟ ᱛᱮᱦᱮᱧᱟᱜ ᱪᱤᱨ ᱦᱤᱯᱤᱲ ᱯᱟᱹᱨᱥᱤ ᱡᱤᱛᱠᱟᱹᱨ ᱢᱟᱦᱟ ᱨᱮᱱᱟᱜ ᱪᱤᱨ ᱦᱤᱯᱤᱲ ᱛᱮᱦᱮᱧ ᱱᱚᱰᱮ ᱞᱮ ᱢᱟᱱᱟᱣ ᱥᱟᱹᱛ ᱠᱟᱜᱼᱟ᱾ ᱱᱚᱣᱟ ᱪᱤᱨ ᱦᱤᱯᱤᱲ ᱨᱮ ᱟᱹᱰᱤ ᱨᱟᱹᱥᱠᱟᱹ ᱞᱮ ᱟᱹᱭᱠᱟᱹᱣ ᱠᱟᱜᱼᱟ᱾ ᱟᱫᱚ ᱱᱚᱰᱮ ᱯᱟᱹᱨᱥᱤ ᱢᱟᱦᱟ ᱵᱚᱱ ᱢᱟᱱᱟᱣᱟ, ᱮᱱᱠᱷᱟᱱ ᱪᱤᱨ ᱫᱚ ᱵᱟᱵᱚ ᱦᱤᱯᱤᱲᱟ᱾ ᱮᱱᱠᱷᱟᱱ ᱫᱚ ᱟᱵᱚᱣᱟᱜ ᱡᱤᱛᱠᱟᱹᱨ ᱫᱚ ᱚᱠᱟᱨᱮ? ᱪᱤᱨ ᱵᱚᱱ ᱦᱤᱯᱤᱲ ᱞᱮᱱᱟ ᱟᱵᱚᱣᱟᱜ ᱡᱤᱛᱠᱟᱹᱨ ᱫᱚ᱾ ᱟᱵᱚ ᱛᱤᱱ ᱡᱚᱠᱷᱚᱱ ᱯᱟᱹᱨᱥᱤ ᱢᱟᱦᱟ, ᱟᱵᱚᱣᱟᱜ ᱚᱞᱪᱤᱠᱤ ᱥᱚᱝᱵᱤᱫᱷᱟᱱ ᱨᱮ ᱛᱤᱱ ᱡᱚᱠᱷᱚᱱ ᱢᱟᱱᱭᱚᱛᱟᱭ ᱧᱟᱢ ᱠᱮᱜᱼᱟ, 2003 ᱨᱮ, 22 ᱰᱤᱥᱮᱢᱵᱚᱨ, ᱤᱱᱟᱹ ᱦᱤᱞᱳᱜ ᱡᱮᱛᱮ ᱵᱮᱲᱮ ᱥᱚᱝᱵᱤᱫᱷᱟᱱ ᱨᱮ ᱢᱟᱱᱭᱚᱛᱟ ᱟᱵᱚᱣᱟᱜ ᱚᱞᱪᱤᱠᱤ ᱥᱟᱱᱛᱟᱲᱤ ᱵᱷᱟᱥᱟ ᱞᱤᱯᱤ ᱛᱟᱵᱚᱱ ᱚᱠᱟ, ᱚᱱᱟ ᱢᱟᱱᱭᱚᱛᱟᱭ ᱧᱟᱢ ᱠᱮᱫ ᱠᱷᱟᱱ ᱨᱟᱹᱥᱠᱟᱹ ᱛᱮᱫᱚ ᱪᱤᱨ ᱫᱚᱵᱚᱱ ᱦᱤᱯᱤᱲ ᱜᱮᱭᱟ ᱱᱤᱡ ᱟᱱ᱾ ᱚᱱᱟ ᱫᱚ ᱨᱟᱹᱥᱠᱟᱹ ᱛᱮ, ᱠᱩᱥᱤ ᱛᱮ᱾ ᱳᱰᱤᱥᱟ ᱨᱮ ᱚᱞᱪᱤᱠᱤ ᱪᱮᱫᱟᱜ ᱵᱟᱭ ᱞᱟᱦᱟ ᱫᱟᱲᱮᱭᱟᱜ ᱠᱟᱱᱟ? ᱳᱰᱤᱥᱟ ᱨᱮ ᱚᱞᱪᱤᱠᱤ ᱵᱟᱭ ᱞᱟᱦᱟᱭᱮᱜᱼᱟ ᱨᱮᱱᱟᱜ ᱠᱩᱠᱞᱤ ᱜᱮ ᱵᱟᱝ ᱠᱟᱱᱟ ᱟᱹᱱᱤᱡ ᱟᱱ᱾ ᱳᱰᱤᱥᱟ ᱨᱮ ᱡᱟᱦᱟᱸ ᱛᱤᱱᱟᱹᱜ ᱡᱟᱭᱜᱟ ᱨᱮᱜᱮ ᱤᱛᱩᱱ ᱟᱥᱲᱟ ᱠᱷᱩᱞᱟᱹᱣ ᱟᱠᱟᱱᱟ ᱟᱹᱱᱤᱡ ᱟᱱ, ᱟᱨ ᱵᱟᱝ ᱟᱞᱮ ᱱᱚᱰᱮ ᱰᱤᱜᱽᱨᱤ ᱵᱟᱹᱦᱤ ᱠᱚᱢᱲᱟ ᱢᱟᱹᱭ ᱚᱞ ᱤᱛᱩᱱ ᱟᱥᱲᱟ ᱨᱮᱱᱟᱜ ᱠᱟᱛᱷᱟᱧ ᱞᱟᱹᱭᱟ ᱟᱹᱱᱤᱡ ᱟᱱ, ᱱᱚᱰᱮ ᱡᱟᱦᱟᱸ ᱛᱤᱱ ᱡᱚᱠᱷᱟ ᱜᱮ ᱡᱟᱦᱟᱸ ᱛᱤᱱᱟᱹᱜ ᱵᱤᱱᱤᱰ ᱜᱮ ᱦᱩᱭ ᱟᱠᱟᱱᱟ ᱟᱹᱱᱤᱡ ᱟᱱ, ᱳᱰᱤᱥᱟ ᱫᱚ ᱪᱮᱫ, ᱳᱰᱤᱥᱟ ᱵᱟᱦᱨᱮ ᱨᱤᱱ ᱟᱵᱚ ᱡᱷᱟᱲᱠᱷᱚᱸᱰ, ᱵᱤᱦᱟᱨ ᱠᱚᱨᱮᱱ ᱜᱤᱫᱽᱨᱟᱹ ᱦᱮᱡ ᱠᱟᱛᱮ ᱱᱚᱰᱮ ᱵᱤᱱᱤᱰ ᱠᱚ ᱮᱢᱮᱜᱼᱟ ᱠᱚ᱾ ᱳᱰᱤᱥᱟ ᱨᱮ ᱟᱹᱰᱤ ᱜᱟᱱ ᱞᱟᱦᱟ ᱟᱠᱟᱱᱟ᱾ ᱟᱹᱵᱤᱱ ᱱᱤᱛᱚᱜ ᱵᱤᱱ ᱞᱟᱹᱭᱮᱜᱼᱟ ᱳᱰᱤᱥᱟ ᱨᱮ ᱵᱟᱝ ᱞᱟᱦᱟ ᱟᱠᱟᱱᱟ, ᱟᱹᱰᱤ ᱜᱟᱱ ᱞᱟᱦᱟ ᱟᱠᱟᱱᱟ᱾ ᱛᱤᱱᱟᱹᱜ ᱜᱟᱱ ᱢᱮᱱᱟᱜ ᱠᱚᱣᱟ ᱟᱹᱱᱤᱡ ᱟᱱ, ᱩᱱᱠᱩ ᱫᱚ ᱥᱮᱪᱮᱫ ᱨᱮ ᱠᱚᱢ ᱢᱮᱱᱟᱜ ᱠᱚᱣᱟ ᱟᱹᱱᱤᱡ ᱟᱱ, ᱵᱟᱠᱚ ᱵᱟᱰᱟᱭ ᱟᱠᱟᱫ ᱟᱹᱱᱤᱡ ᱟᱱ᱾ ᱚᱱᱟ ᱞᱟᱹᱜᱤᱫ ᱛᱮ ᱩᱱᱠᱩ ᱠᱚ ᱞᱟᱹᱭᱮᱜᱼᱟ, ᱵᱟᱝᱟ, ᱳᱰᱤᱥᱟ ᱨᱮᱫᱚ ᱚᱞᱪᱤᱠᱤ ᱵᱟᱭ ᱞᱟᱦᱟ ᱟᱠᱟᱱᱟ᱾ ᱤᱠᱷᱟᱹᱱ ᱟᱹᱰᱤ ᱜᱟᱱ ᱞᱟᱦᱟ ᱟᱠᱟᱱᱟ ᱟᱹᱱᱤᱡ ᱟᱱ᱾ ᱠᱟᱹᱴᱤᱡ ᱠᱟᱹᱴᱤᱡ ᱠᱷᱚᱱ ᱜᱮ ᱠᱷᱩᱵ ᱰᱷᱮᱨ ᱦᱩᱭᱩᱜᱼᱟ, ᱢᱤᱫ ᱡᱮᱠᱷᱟ ᱨᱮ ᱠᱷᱩᱵ ᱰᱷᱮᱨ ᱢᱟ ᱵᱟᱭ ᱦᱩᱭ ᱫᱟᱲᱮᱭᱟᱜᱼᱟ ᱥᱮ᱾ ᱡᱮᱦᱮᱛᱩ ᱟᱵᱚ ᱳᱰᱤᱥᱟ ᱯᱚᱱᱚᱛ ᱨᱮᱫᱚ ᱮᱴᱟᱜ ᱟᱲᱟᱝ ᱛᱮᱵᱚᱱ ᱚᱞ ᱯᱟᱲᱦᱟᱣ ᱟᱠᱟᱱᱟ ᱱᱤᱡᱟᱱ, ᱤᱠᱷᱟᱹᱱ ᱱᱚᱣᱟ ᱟᱲᱟᱝ ᱛᱮᱫᱚ ᱠᱷᱩᱵ ᱠᱚᱢ ᱵᱚᱱ ᱥᱮᱪᱮᱫ ᱟᱠᱟᱱᱟ ᱱᱤᱡᱟᱱ᱾ ᱛᱚ ᱱᱤᱛᱚᱜ ᱫᱚ ᱮᱦᱚᱵ ᱟᱠᱟᱱᱟ ᱱᱤᱡᱟᱱ, ᱢᱤᱫᱴᱟᱝ ᱠᱟᱴᱟ ᱢᱟᱲᱟᱝ ᱛᱮ ᱨᱟᱠᱟᱵ ᱟᱠᱟᱱᱟ, ᱢᱟᱱᱮ ᱢᱟᱲᱟᱝ ᱥᱮᱱ ᱪᱟᱞᱟᱣ ᱟᱠᱟᱱᱟ, ᱛᱟᱭᱚᱢ ᱠᱟᱴᱟ ᱫᱚ ᱱᱤᱦᱟᱹᱛᱤ ᱢᱟᱲᱟᱝ ᱥᱮᱱ ᱨᱟᱠᱟᱵ ᱟᱹᱱᱤᱡ ᱟᱹᱱᱤᱡᱟᱱ᱾ ᱠᱷᱟᱱ ᱫᱚ ᱢᱤᱢᱤᱫᱴᱟᱝ ᱢᱤᱢᱤᱫᱴᱟᱝ ᱛᱮᱜᱮ ᱥᱟᱭ ᱥᱟᱭ ᱦᱟᱡᱟᱨ ᱦᱟᱡᱟᱨ ᱚᱞᱪᱤᱠᱤ ᱦᱩᱞᱜᱟᱹᱨᱤᱭᱟᱹ ᱯᱷᱩᱨᱜᱟᱹᱨᱤᱭᱟᱹ ᱡᱟᱦᱟᱸ ᱛᱤᱱᱟᱹᱜ ᱢᱮᱱᱟᱜ ᱠᱚᱣᱟ ᱟᱹᱱᱤᱡ ᱟᱱ ᱪᱮᱪᱮᱫᱤᱭᱟᱹ, ᱩᱱᱠᱩ ᱠᱚ ᱚᱰᱚᱠᱚᱜᱼᱟ ᱠᱚ ᱟᱨ ᱟᱹᱵᱤᱱ ᱱᱚᱣᱟ ᱨᱮᱱᱟᱜ ᱠᱩᱠᱞᱤ ᱟᱹᱵᱤᱱ ᱛᱮᱜᱮ ᱵᱤᱱ ᱛᱮᱞᱟ ᱵᱤᱱ ᱧᱟᱢ ᱨᱩᱣᱟᱹᱲ ᱟᱹᱱᱤᱡ ᱟᱱ, ᱞᱟᱹᱱᱟᱹᱭ ᱵᱤᱱ ᱧᱟᱢ ᱨᱩᱣᱟᱹᱲ ᱟᱹᱱᱤᱡ ᱟᱱ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾